ᱦᱮᱞᱳ, ᱦᱟᱭ, ᱥᱟᱱᱟᱢ ᱠᱚ ᱡᱚᱦᱟᱨ᱾ ᱤᱧ ᱫᱚ ᱤᱧ ᱜᱮ ᱵᱤᱡᱩ ᱵᱞᱚᱜ ᱯᱟᱥᱴᱟ ᱠᱷᱚᱱ ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱠᱚᱣᱟᱜ ᱥᱟᱹᱜᱩᱱ ᱫᱟᱨᱟᱢ᱾ ᱟᱨ ᱛᱮᱦᱮᱧ ᱢᱤᱫᱴᱟᱝ ᱟᱯᱮ ᱠᱚ ᱟᱹᱰᱤ ᱱᱟᱯᱟᱭ ᱠᱟᱛᱷᱟ ᱞᱟᱹᱭ ᱥᱟᱱᱟᱧ ᱠᱟᱱᱟ, ᱢᱮᱱᱫᱚ ᱡᱟᱦᱟᱸᱭ ᱡᱩᱣᱟᱹᱱ ᱠᱚ ᱢᱮᱱᱟᱜ ᱵᱚᱱᱟ ᱱᱟᱦᱟᱜ, ᱢᱟᱲᱟᱝ ᱥᱮᱫ ᱨᱮᱱ ᱡᱩᱣᱟᱹᱱ, ᱟᱨ ᱩᱱᱠᱩ ᱡᱩᱣᱟᱹᱱ ᱤᱫᱤ ᱠᱟᱛᱮᱫ ᱜᱮ ᱟᱹᱰᱤᱜᱟᱱ ᱠᱩᱠᱢᱩ ᱧᱮᱞ ᱨᱮᱱᱟᱜ ᱟᱥᱟ ᱯᱟᱹᱛᱭᱟᱹᱣ ᱦᱚᱸ ᱛᱟᱦᱮᱱᱟ᱾ ᱩᱱᱠᱩ ᱡᱩᱣᱟᱹᱱ ᱞᱟᱹᱜᱤᱫ ᱜᱮ ᱢᱤᱫᱴᱟᱝ ᱛᱮᱦᱮᱧ ᱟᱹᱰᱤ ᱱᱟᱯᱟᱭ ᱠᱟᱛᱷᱟᱧ ᱟᱹᱜᱩ ᱟᱠᱟᱫᱼᱟ᱾ ᱟᱨ ᱩᱱᱠᱩ ᱡᱩᱣᱟᱹᱱ ᱫᱚ ᱡᱟᱦᱟᱸᱭ ᱟᱵᱚ ᱯᱟᱹᱴᱷᱩᱣᱟᱹ ᱠᱚ ᱠᱟᱱᱟ ᱵᱚᱱ, ᱡᱟᱦᱟᱸᱭ ᱟᱪᱮᱫᱤᱭᱟᱹ ᱠᱚ ᱠᱟᱱᱟ ᱵᱚᱱ, ᱢᱮᱱᱫᱚ ᱡᱟᱦᱟᱸᱭ ᱟᱭᱮ ᱵᱚᱱ ᱯᱟᱥ ᱟᱹᱜᱩ ᱟᱠᱟᱫᱼᱟ ᱤᱱᱴᱚᱨ ᱢᱟᱫᱽᱫᱷᱚᱢ ᱥᱠᱩᱞ ᱨᱮ, ᱤᱱᱴᱟᱨᱢᱤᱰᱤᱭᱮᱴ ᱢᱟᱫᱽᱫᱷᱚᱢ ᱥᱠᱩᱞ ᱵᱚᱱ ᱯᱟᱥ ᱟᱹᱜᱩ ᱟᱠᱟᱫᱼᱟ᱾ ᱟᱫᱚ ᱩᱱᱠᱩ ᱠᱚ ᱱᱤᱛᱚᱜ ᱱᱟᱦᱟᱜ ᱟᱵᱚ ᱡᱩᱠᱛᱚ 3, ᱢᱮᱱᱫᱚ ᱵᱤᱮ ᱯᱞᱟᱥ 3 ᱨᱮ ᱧᱩᱛᱩᱢ ᱵᱚᱱ ᱚᱞᱮᱫ ᱛᱟᱵᱚᱱ᱾ ᱟᱫᱚ ᱩᱱᱠᱩ ᱠᱚ ᱞᱟᱹᱜᱤᱫ ᱢᱤᱫᱴᱟᱝ ᱠᱟᱛᱷᱟ ᱱᱤᱱᱟᱹᱜᱤᱧ ᱞᱟᱹᱭᱟ, ᱟᱵᱚ ᱢᱟᱭᱱᱚᱨ ᱥᱟᱵᱡᱮᱠᱴ ᱟᱨ ᱢᱮᱡᱚᱨ ᱥᱟᱵᱡᱮᱠᱴ ᱢᱮᱱᱟᱜ ᱛᱟᱵᱚᱣᱟ ᱥᱟᱱᱛᱟᱞᱤ ᱚᱞᱪᱤᱠᱤ᱾ ᱢᱟᱭᱱᱚᱨ ᱫᱚ ᱱᱟᱦᱟᱜ ᱤᱞᱮᱠᱴᱤᱵᱷ ᱥᱟᱵᱡᱮᱠᱴ ᱠᱟᱱᱟ ᱟᱨ ᱢᱮᱡᱚᱨ ᱫᱚ ᱱᱟᱦᱟᱜ ᱟᱵᱚᱣᱟᱜ ᱚᱱᱟᱨᱥ ᱥᱟᱵᱡᱮᱠᱴ ᱠᱟᱱᱟ᱾ ᱟᱫᱚ ᱚᱱᱟ ᱞᱮᱠᱟᱛᱮ ᱚᱠᱚᱭ ᱠᱚ ᱚᱞᱪᱤᱠᱤ ᱵᱚᱱ ᱵᱟᱲᱟᱭᱟ ᱟᱨ ᱪᱮᱫ ᱟᱠᱟᱫ ᱵᱚᱱ, ᱩᱱᱠᱩ ᱠᱚᱫᱚ ᱱᱤᱦᱟᱹᱛᱤ ᱱᱚᱣᱟ ᱢᱟᱭᱱᱚᱨ ᱢᱮᱡᱚᱨ ᱥᱟᱵᱡᱮᱠᱴ ᱵᱚᱱ ᱦᱟᱛᱟᱣ ᱢᱟ᱾ ᱟᱨ ᱥᱟᱱᱛᱟᱞᱤ ᱜᱮ ᱢᱚᱫᱚᱨ ᱴᱚᱝ ᱫᱚᱵᱚᱱ ᱫᱚᱦᱚᱭ ᱢᱟ᱾ ᱟᱵᱚᱣᱟᱜ ᱢᱚᱫᱚᱨ ᱴᱚᱝ ᱫᱚ ᱡᱮᱦᱮᱛᱩ ᱥᱟᱱᱛᱟᱲ ᱠᱟᱱᱟ ᱵᱚᱱ, ᱟᱵᱚ ᱫᱚ ᱥᱟᱱᱛᱟᱲᱤ ᱜᱮᱵᱚᱱ ᱫᱚᱦᱚᱭᱟ᱾ ᱚᱯᱥᱚᱱ ᱦᱚᱸ ᱩᱰᱩᱠᱚᱜ ᱠᱟᱱᱟ ᱱᱟᱦᱟᱜ᱾ ᱟᱨ ᱚᱠᱚᱭ ᱠᱚ ᱡᱟᱦᱟᱸᱭ ᱚᱱᱞᱟᱭᱤᱱ ᱨᱮ ᱯᱷᱚᱨᱢ ᱯᱮ ᱵᱷᱚᱨᱟᱭᱮᱫᱼᱟ, ᱧᱮᱞ ᱠᱟᱛᱮᱫ ᱮᱯᱞᱟᱭ ᱯᱮ᱾ ᱤᱧ ᱱᱚᱣᱟ ᱞᱟᱛᱟᱨ ᱨᱮ ᱥᱠᱨᱤᱱ ᱨᱮ ᱱᱟᱦᱟᱜ ᱤᱧ ᱫᱮᱠᱷᱟᱣ ᱟᱯᱮ ᱠᱟᱱᱟ, ᱱᱚᱜᱼᱚᱭ ᱢᱤᱫᱴᱟᱝ, ᱚᱱᱟ ᱢᱤᱫᱴᱟᱝ ᱤᱧ ᱫᱮᱠᱷᱟᱣ ᱟᱯᱮ ᱠᱟᱱᱟ ᱯᱷᱳᱴᱳ, ᱚᱱᱟ ᱥᱠᱨᱤᱱ ᱨᱮ ᱚᱱᱟ ᱧᱮᱞ ᱯᱮ ᱪᱮᱫ ᱞᱮᱠᱟ ᱦᱤᱡᱩᱜ ᱠᱟᱱᱟ᱾ ᱟᱨ ᱡᱟᱦᱟᱱᱟᱜ ᱠᱷᱮᱛᱨᱚ ᱨᱮᱜᱮ ᱵᱚᱭᱦᱟ ᱠᱚ ᱱᱤᱱᱟᱹᱝ ᱜᱤᱧ ᱱᱮᱦᱚᱨᱚᱜᱼᱟ, ᱡᱟᱦᱟᱱᱟᱜ ᱠᱷᱮᱛᱨᱚ ᱨᱮᱜᱮ ᱟᱯᱮ ᱯᱷᱚᱨᱢ ᱠᱚᱯᱮ ᱵᱷᱚᱨᱟᱣᱮᱫ ᱛᱟᱵᱚᱣᱟ, ᱚᱱᱟ ᱯᱷᱚᱨᱢ ᱨᱮᱫᱚ ᱠᱮᱴᱮᱜᱚᱨᱤ ᱫᱚ ᱮᱥᱴᱤ ᱜᱮᱵᱚᱱ ᱚᱞᱚᱜ ᱢᱟ᱾ ᱨᱤᱞᱤᱡᱚᱱ ᱫᱚ ᱟᱵᱚ ᱫᱚ ᱡᱩᱫᱤ ᱢᱮᱱᱟᱜ ᱠᱷᱟᱱ ᱫᱚ ᱥᱟᱨᱱᱟᱞᱤᱡᱤᱢ, ᱥᱟᱨᱱᱟ ᱵᱚᱱ ᱚᱞ ᱢᱟ, ᱟᱨ ᱵᱟᱹᱱᱩᱜ ᱠᱷᱟᱱ ᱫᱚ ᱚᱫᱚᱨᱥ ᱵᱚᱱ ᱫᱚᱦᱚᱭ ᱢᱟ, ᱟᱨ ᱢᱚᱫᱚᱨ ᱴᱚᱝ ᱫᱚ ᱟᱵᱚ ᱫᱚ ᱥᱟᱱᱛᱟᱞᱤ ᱜᱮᱵᱚᱱ ᱫᱚᱦᱚᱭ ᱢᱟ᱾ ᱢᱟ ᱛᱚᱵᱮ ᱤᱱᱟᱹᱝ ᱜᱮ ᱞᱟᱹᱭ ᱠᱟᱛᱮᱫ ᱱᱚᱰᱮ ᱜᱮ ᱤᱧᱟᱹᱜ ᱢᱩᱪᱟᱹᱫᱮᱜᱼᱟ ᱱᱚᱣᱟ ᱵᱷᱤᱰᱤᱭᱳ᱾ ᱢᱟ ᱛᱚᱵᱮ ᱥᱟᱱᱟᱢ ᱠᱚ ᱟᱭᱢᱟ ᱡᱚᱦᱟᱨ᱾